ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱨᱮᱱ ᱧᱮᱧᱮᱞᱤᱭᱟᱹ ᱠᱚᱜᱮ ᱥᱟᱱᱟᱢ ᱠᱚᱜᱮ ᱥᱟᱹᱜᱩᱱ ᱫᱟᱨᱟᱢ᱾ ᱮᱛᱚᱦᱚᱵ ᱫᱤᱱ ᱠᱷᱚᱱ ᱛᱮᱦᱮᱧ ᱦᱟᱹᱵᱤᱡ ᱛᱮ ᱟᱭᱢᱟ ᱩᱛᱟᱹᱨ ᱜᱮ ᱦᱩᱞ ᱨᱮᱭᱟᱜ ᱱᱟᱜᱟᱢ ᱥᱟᱵ ᱨᱟᱠᱟᱵ ᱦᱩᱭ ᱟᱠᱟᱱᱟ᱾ ᱟᱨ ᱱᱚᱣᱟ ᱱᱟᱜᱟᱢ ᱫᱚ ᱥᱟᱹᱨᱤᱜᱮ ᱟᱹᱰᱤ ᱞᱟᱹᱴᱩᱣᱟᱜ ᱠᱟᱱᱟ, ᱪᱮᱫᱟᱜ ᱥᱮ ᱟᱹᱰᱤ ᱩᱛᱟᱹᱨ ᱡᱟᱭᱜᱟ ᱥᱮ ᱟᱹᱰᱤ ᱴᱚᱴᱷᱟ ᱠᱚᱨᱮ ᱜᱮ ᱱᱚᱣᱟ ᱤᱫᱨᱤ ᱥᱮᱸᱜᱮᱞ ᱫᱚ ᱡᱩᱞ ᱞᱮᱱᱟ᱾ ᱚᱱᱟ ᱤᱭᱟᱹᱛᱮ ᱮᱛᱚᱦᱚᱵ ᱠᱷᱚᱱ ᱢᱤᱫ ᱡᱟᱭᱜᱟ ᱠᱷᱚᱱ ᱫᱚ ᱴᱷᱤᱠ ᱥᱟᱵ ᱵᱟᱹᱱᱩᱜᱼᱟ᱾ ᱡᱮᱞᱮᱠᱟ ᱱᱚᱣᱟ ᱞᱟᱦᱟᱨᱮ ᱟᱵᱚ ᱵᱚᱱ ᱟᱸᱡᱚᱢ ᱟᱠᱟᱫᱟ, ᱯᱟᱹᱠᱩᱲ ᱨᱮ ᱚᱠᱟ ᱦᱩᱞ ᱦᱩᱭ ᱞᱮᱱ, ᱚᱱᱠᱟ ᱞᱮᱠᱟᱜᱮ ᱛᱮᱦᱮᱧ ᱦᱚᱸ ᱟᱵᱚ ᱱᱚᱣᱟ ᱜᱟᱞᱢᱟᱨᱟᱣ ᱟᱠᱷᱲᱟ ᱨᱮ ᱟᱵᱚ ᱵᱚᱱ ᱧᱟᱢ ᱟᱠᱟᱫᱮᱭᱟ ᱚᱱᱚᱞᱤᱭᱟᱹ ᱢᱚᱦᱮᱱᱫᱨᱚ ᱵᱮᱥᱨᱟ᱾ ᱱᱩᱭ ᱥᱟᱶᱛᱮ ᱛᱮᱦᱮᱧ ᱟᱵᱚ ᱵᱚᱱ ᱨᱚᱯᱚᱲᱟ, ᱵᱤᱥᱮᱥ ᱠᱟᱭᱛᱮ ᱱᱤᱛ ᱨᱮᱱᱟᱜ ᱡᱟᱦᱟᱸ ᱫᱚ ᱡᱟᱭᱜᱟ ᱠᱟᱱ, ᱢᱮᱱᱫᱚ ᱡᱷᱟᱲᱠᱷᱚᱸᱰ ᱨᱮᱱᱟᱜ ᱯᱟᱹᱠᱩᱲ ᱡᱮᱞᱟ ᱨᱮᱱᱟᱜ ᱢᱚᱦᱮᱥᱯᱩᱨ ᱨᱟᱡᱽ, ᱡᱟᱦᱟᱸ ᱠᱚ ᱢᱮᱛᱟᱣᱟᱜ ᱠᱟᱱᱟ ᱢᱚᱦᱮᱥᱯᱩᱨ ᱨᱟᱡᱽ, ᱚᱱᱟ ᱴᱚᱴᱷᱟ ᱨᱮ ᱚᱠᱟ ᱤᱫᱨᱤ ᱥᱮᱸᱜᱮᱞ ᱦᱩᱭ ᱞᱮᱱᱟ, ᱢᱮᱱᱫᱚ ᱡᱟᱦᱟᱸ ᱦᱩᱞ ᱨᱮᱭᱟᱜ ᱥᱮᱸᱜᱮᱞ ᱡᱩᱞ ᱞᱮᱱ, ᱚᱱᱟ ᱪᱮᱛᱟᱱ ᱨᱮ ᱛᱮᱦᱮᱧ ᱟᱵᱚᱣᱟᱜ ᱜᱟᱯᱟᱞᱢᱟᱨᱟᱣ᱾ ᱥᱟᱱᱟᱢ ᱠᱷᱚᱱ ᱢᱟᱲᱟᱝ ᱨᱮ, ᱢᱚᱦᱮᱱᱫᱨᱚ ᱵᱟᱹᱵᱩ, ᱱᱚᱣᱟ ᱦᱮᱲᱮᱢ ᱟᱲᱟᱝ ᱜᱷᱟᱨᱚᱸᱡᱽ ᱨᱮ ᱥᱟᱹᱜᱩᱱ ᱫᱟᱨᱟᱢ᱾ ᱡᱚᱦᱟᱨ, ᱟᱭᱢᱟ ᱥᱟᱨᱦᱟᱣ᱾ ᱴᱷᱤᱠ᱾ ᱱᱚᱣᱟ ᱠᱷᱚᱱ ᱢᱟᱲᱟᱝ ᱟᱞᱟᱝ ᱞᱟᱝ ᱜᱟᱞᱢᱟᱨᱟᱣ ᱠᱟᱫᱟ ᱟᱹᱰᱤ ᱟᱭᱢᱟ ᱴᱚᱴᱷᱟ ᱨᱮᱭᱟᱜ ᱜᱮ, ᱵᱤᱥᱮᱥ ᱠᱟᱭᱛᱮ ᱟᱢ ᱥᱚᱸᱜᱮ ᱛᱮ ᱛᱮᱦᱮᱧ ᱦᱟᱹᱵᱤᱡ ᱛᱮ ᱡᱟᱦᱟᱸ ᱠᱚ ᱜᱟᱞᱢᱟᱨᱟᱣ ᱦᱩᱭ ᱟᱠᱟᱱ, ᱢᱮᱱᱠᱷᱟᱱ ᱛᱮᱦᱮᱧ ᱫᱚ ᱯᱟᱹᱦᱤᱞ ᱨᱮᱜᱮᱧ ᱞᱟᱹᱭ ᱠᱮᱫᱟ ᱡᱮ ᱡᱷᱟᱲᱠᱷᱚᱸᱰ ᱨᱮᱱᱟᱜ ᱯᱟᱹᱠᱩᱲ ᱡᱮᱞᱟ ᱨᱮᱱᱟᱜ ᱢᱚᱦᱮᱥᱯᱩᱨ ᱴᱚᱴᱷᱟ ᱨᱮ ᱡᱟᱦᱟᱸ ᱦᱩᱞ ᱦᱩᱭ ᱞᱮᱱ, ᱱᱚᱣᱟ ᱦᱩᱞ ᱫᱚ ᱟᱵᱚᱨᱮᱱ ᱦᱩᱞᱜᱟᱹᱨᱤᱭᱟᱹ ᱠᱚ ᱚᱠᱟᱴᱟᱜ ᱰᱟᱦᱟᱨ ᱛᱮ ᱥᱮ ᱚᱠᱟ ᱥᱮᱫ ᱞᱮᱠᱟ ᱛᱮᱠᱚ ᱦᱮᱡ ᱞᱮᱱᱟ ᱟᱨ ᱱᱚᱰᱮ ᱚᱠᱟ ᱞᱮᱠᱟ ᱦᱩᱞ ᱦᱩᱭ ᱞᱮᱱᱟ, ᱱᱚᱣᱟ ᱜᱟᱱ ᱛᱷᱚᱲᱟ ᱞᱟᱹᱭ ᱥᱟᱰᱮ ᱛᱟᱵᱚᱱ ᱢᱮ᱾ ᱟᱭᱢᱟ ᱥᱟᱨᱦᱟᱣ᱾ ᱟᱨ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱨᱮ ᱧᱮᱧᱮᱞ ᱠᱟᱱ ᱟᱨ ᱡᱚᱛᱚ ᱫᱤᱥᱚᱢ ᱵᱚᱭᱦᱟ ᱠᱚ, ᱤᱧ ᱥᱮᱫ ᱠᱷᱚᱡ ᱟᱹᱰᱤ ᱟᱹᱰᱤ ᱡᱚᱦᱟᱨ᱾ ᱟᱫᱚ ᱛᱮᱦᱮᱧ ᱫᱚ ᱟᱥᱚᱠᱟᱭᱛᱮ ᱢᱚᱦᱮᱥᱯᱩᱨ ᱨᱮ ᱚᱠᱟ ᱥᱟᱱᱛᱟᱞ ᱦᱩᱞ ᱡᱚᱠᱷᱮᱡ ᱢᱚᱦᱮᱥᱯᱩᱨ ᱨᱟᱡᱽ ᱪᱮᱛᱟᱱ ᱨᱮ ᱦᱩᱞᱜᱟᱹᱨᱤᱭᱟᱹ ᱠᱚᱣᱟᱜ ᱚᱠᱟ ᱞᱟᱹᱲᱦᱟᱹᱭ ᱛᱟᱦᱮᱸ ᱠᱟᱱᱟ, ᱚᱱᱟ ᱵᱟᱵᱚᱛ ᱛᱮᱦᱮᱧ ᱜᱟᱞᱢᱟᱨᱟᱣ ᱦᱩᱭ ᱟᱠᱟᱱ ᱥᱮ ᱦᱩᱭᱩᱜ ᱠᱟᱱ᱾ ᱟᱥᱚᱞ ᱨᱮ ᱱᱟᱥᱮᱱᱟᱜ ᱢᱚᱦᱮᱥᱯᱩᱨ ᱵᱟᱵᱚᱛ ᱤᱧ ᱞᱟᱹᱭ ᱛᱟᱵᱚᱱᱟ ᱡᱮ ᱢᱚᱦᱮᱥᱯᱩᱨ ᱫᱚ ᱯᱟᱹᱠᱩᱲ ᱡᱮᱞᱟ ᱨᱮᱭᱟᱜ ᱢᱤᱫᱴᱮᱱ ᱟᱹᱰᱤ ᱢᱟᱨᱮ ᱧᱩᱛᱩᱢ ᱡᱟᱭᱜᱟ ᱠᱟᱱᱟ᱾ ᱟᱨ ᱱᱤᱛᱚᱜ ᱫᱚ ᱱᱚᱰᱮ ᱫᱚ ᱛᱷᱟᱱᱟ ᱢᱮᱱᱟᱜᱼᱟ ᱟᱨ ᱵᱞᱚᱠ ᱢᱮᱱᱟᱜᱼᱟ᱾ ᱟᱨ ᱯᱟᱹᱠᱩᱲ ᱠᱷᱚᱡ ᱢᱚᱴᱟᱢᱩᱴᱤ 30 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱟᱨ ᱱᱚᱣᱟ ᱚᱠᱟ ᱢᱚᱦᱮᱥᱯᱩᱨ ᱴᱚᱴᱷᱟ ᱠᱟᱱ, ᱱᱚᱣᱟ ᱢᱚᱦᱮᱥᱯᱩᱨ ᱵᱞᱚᱠ ᱠᱟᱱ, ᱟᱥᱚᱠᱟᱭᱛᱮ ᱱᱚᱣᱟ ᱴᱚᱴᱷᱟ ᱨᱮᱫᱚ ᱦᱚᱲ ᱦᱚᱯᱚᱱ ᱟᱹᱰᱤ ᱡᱟᱹᱥᱛᱤ, ᱦᱚᱲᱟᱜ ᱟᱹᱛᱩ ᱟᱹᱰᱤ ᱡᱟᱹᱥᱛᱤ ᱢᱮᱱᱟᱜᱼᱟ᱾ ᱟᱨ ᱤᱱᱟᱹ ᱪᱷᱟᱰᱟ ᱱᱩᱠᱩ ᱚᱠᱚᱭ ᱫᱚ ᱢᱤᱭᱟ ᱵᱚᱱ ᱢᱮᱛᱟᱣ ᱠᱟᱱᱟ, ᱡᱚᱞᱦᱟ ᱵᱚᱱ ᱢᱮᱛᱟᱣ ᱠᱟᱱᱟ, ᱱᱚᱣᱟ ᱴᱚᱴᱷᱟ ᱨᱮᱦᱚᱸ ᱟᱹᱰᱤ ᱡᱟᱹᱥᱛᱤ ᱜᱮ ᱢᱮᱱᱟᱜ ᱠᱚᱣᱟ᱾ ᱟᱨ ᱢᱚᱦᱮᱥᱯᱩᱨ ᱠᱷᱚᱡ ᱯᱩᱨᱩᱵ ᱱᱟᱠᱷᱟ ᱡᱟᱹᱥᱛᱤ ᱠᱟᱭ ᱫᱚ ᱱᱚᱣᱟ ᱢᱩᱥᱚᱞᱢᱟᱱ ᱢᱮᱱᱟᱜ ᱠᱚᱣᱟ᱾ ᱟᱨ ᱱᱚᱣᱟ ᱫᱚ ᱵᱟᱝᱜᱟᱞ ᱠᱷᱚᱡ ᱟᱹᱰᱤ ᱥᱟᱴᱷᱟᱣ ᱜᱮᱭᱟ, ᱢᱚᱴᱟᱢᱩᱴᱤ ᱵᱟᱝᱜᱟᱞ ᱠᱷᱚᱡ 16 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱟᱫᱚ ᱚᱱᱟᱛᱮ ᱟᱨ ᱱᱚᱣᱟ ᱚᱠᱟ ᱢᱚᱦᱮᱥᱯᱩᱨ ᱠᱟᱱ, ᱱᱚᱣᱟ ᱫᱚ ᱵᱟᱥ ᱱᱟᱹᱭ ᱜᱟᱰᱟ ᱰᱷᱤᱯ ᱨᱮᱜᱮ ᱱᱚᱣᱟ ᱫᱚ ᱵᱟᱥᱟᱣ ᱢᱮᱱᱟᱜᱼᱟ᱾ ᱟᱨ ᱱᱤᱛᱚᱜ ᱫᱚ ᱱᱚᱣᱟ ᱴᱚᱴᱷᱟ ᱨᱮ, ᱱᱚᱣᱟ ᱢᱚᱦᱮᱥᱯᱩᱨ ᱨᱮ ᱢᱤᱫᱴᱮᱡ ᱟᱹᱰᱤ ᱢᱟᱨᱟᱝ ᱦᱟᱹᱴᱤᱭᱟᱹ, ᱚᱠᱟ ᱫᱚ ᱱᱚᱰᱮ ᱫᱚ ᱢᱟᱞ ᱡᱟᱞ ᱠᱚᱣᱟᱜ ᱟᱹᱰᱤ ᱢᱟᱨᱟᱝ ᱦᱟᱹᱴᱤᱭᱟᱹ ᱠᱟᱱᱟ᱾ ᱪᱮᱫ ᱞᱮᱠᱟ ᱦᱤᱨᱮᱱᱯᱩᱨ ᱨᱮ ᱢᱟᱞ ᱡᱟᱞ ᱠᱚᱣᱟᱜ ᱟᱹᱰᱤ ᱢᱟᱨᱟᱝ ᱦᱟᱹᱴᱤᱭᱟᱹ ᱢᱮᱱᱟᱜᱼᱟ, ᱚᱱᱠᱟᱜᱮ ᱢᱚᱦᱮᱥᱯᱩᱨ ᱦᱚᱸ ᱢᱤᱫᱴᱮᱡ ᱟᱹᱰᱤ ᱢᱟᱨᱟᱝ ᱦᱟᱹᱴᱤᱭᱟᱹ ᱢᱮᱱᱟᱜᱼᱟ᱾ ᱟᱫᱚ ᱥᱟᱱᱛᱟᱞ ᱦᱩᱞ ᱡᱚᱠᱷᱮᱡ ᱪᱮᱫ ᱞᱮᱠᱟ ᱥᱤᱫᱟᱹ ᱠᱟᱹᱱᱦᱩ ᱦᱚᱛᱮᱛᱮ ᱯᱟᱹᱠᱩᱲ ᱨᱟᱡᱽ ᱥᱮ ᱟᱢᱵᱟᱨ ᱯᱟᱨᱜᱟᱱᱟ ᱵᱚ ᱢᱮᱛᱟᱣᱟᱜ ᱠᱟᱱᱟ, ᱢᱚᱦᱮᱥᱯᱩᱨ ᱫᱚ ᱥᱩᱞᱛᱟᱱᱟᱵᱟᱫᱽ ᱠᱚ ᱢᱮᱛᱟᱣᱟᱜ ᱠᱟᱱ ᱛᱟᱦᱮᱸ ᱠᱟᱱᱟ ᱚᱱᱟ ᱥᱚᱢᱚᱭ᱾ ᱟᱫᱚ ᱛᱤᱨᱮ ᱦᱩᱞ ᱮᱦᱚᱵ ᱮᱱᱟ, ᱥᱤᱫᱩ ᱠᱟᱹᱱᱦᱩᱣᱟᱜ ᱢᱤᱫᱴᱮᱡ ᱴᱟᱨᱜᱮᱴ ᱛᱟᱦᱮᱸ ᱠᱟᱱᱟ ᱡᱮ ᱡᱚᱛᱚ ᱠᱷᱚᱡ ᱚᱠᱟ ᱫᱚ ᱦᱚᱲᱮ ᱦᱟᱹᱴᱤᱧ ᱠᱮᱫ ᱠᱚ, ᱟᱫᱚᱢ ᱫᱚ ᱵᱷᱟᱜᱚᱞᱯᱩᱨ ᱥᱮᱫ, ᱟᱨ ᱢᱤᱫ ᱫᱚᱞ ᱫᱚ ᱱᱚᱣᱟ ᱯᱟᱹᱠᱩᱲ ᱨᱟᱡᱽ ᱟᱨ ᱢᱚᱦᱮᱥᱯᱩᱨ ᱨᱟᱡᱽ, ᱱᱚᱝᱠᱟ ᱚᱠᱟᱭ ᱦᱟᱹᱴᱤᱧ ᱠᱮᱫ, ᱛᱚᱵᱮ ᱱᱚᱣᱟ ᱴᱚᱴᱷᱟ ᱚᱠᱚᱭ ᱠᱚ ᱦᱮᱡ ᱮᱱ ᱥᱮ ᱚᱠᱚᱭ ᱞᱤᱰᱟᱨᱥᱤᱯ ᱨᱮᱠᱚ ᱦᱮᱡ ᱮᱱ, ᱩᱱᱤ ᱫᱚ ᱜᱚᱪᱩ ᱢᱟᱹᱡᱷᱤ ᱛᱟᱦᱮᱸ ᱠᱟᱱᱟ᱾ ᱟᱨ ᱩᱱᱤᱭᱟᱜ ᱞᱤᱰᱟᱨᱥᱤᱯ ᱨᱮᱜᱮ ᱵᱷᱚᱜᱽᱱᱟᱰᱤ ᱠᱷᱚᱡ ᱥᱮ ᱵᱚᱱ ᱢᱮᱱ ᱦᱩᱞᱜᱟᱹᱨᱤᱭᱟᱹ ᱠᱚᱣᱟᱜ ᱫᱤᱥᱚᱢ ᱠᱟᱱ, ᱚᱠᱟ ᱡᱟᱱᱟᱢ ᱡᱟᱭᱜᱟ ᱠᱟᱱ, ᱥᱤᱫᱩ ᱠᱟᱹᱱᱩᱣᱟᱜ ᱚᱠᱟ ᱡᱟᱱᱟᱢ ᱡᱟᱭᱜᱟ ᱠᱟᱱ, ᱚᱸᱰᱮ ᱠᱷᱚᱡ ᱱᱩᱠᱩ ᱫᱚ ᱦᱤᱨᱚᱱᱯᱩᱨ, ᱞᱤᱴᱤᱯᱟᱲᱟ, ᱦᱤᱨᱚᱱᱯᱩᱨ ᱥᱮᱫ ᱞᱮᱠᱟᱛᱮ ᱯᱟᱹᱠᱩᱲ ᱠᱚ ᱵᱚᱞᱚᱭᱮᱱᱟ᱾ ᱟᱨ ᱯᱟᱹᱠᱩᱲ ᱨᱮ ᱚᱸᱰᱮ ᱨᱟᱡᱽ ᱵᱟᱠᱷᱚᱞ ᱨᱮ ᱥᱮ ᱨᱟᱡᱽ ᱫᱚᱞᱟᱱ ᱨᱮ ᱦᱟᱢᱞᱟ ᱠᱟᱛᱮ ᱩᱱᱠᱩ ᱫᱚ ᱯᱟᱹᱠᱩᱲ ᱨᱮᱭᱟᱜ ᱱᱤᱛᱚᱜ ᱚᱠᱟ ᱫᱚ ᱯᱩᱨᱩᱵ ᱫᱟᱹᱠᱷᱤᱱ ᱨᱮ ᱟᱛᱳ ᱠᱚ ᱢᱮᱱᱟᱜ, ᱡᱷᱤᱠᱟᱹᱨᱦᱟᱹᱴᱤ, ᱠᱟᱫᱟᱢᱥᱟᱹᱨ, ᱵᱟᱞᱤᱦᱟᱨᱯᱩᱨ, ᱵᱚᱞᱞᱚᱵᱷᱯᱩᱨ, ᱠᱟᱫᱟᱢᱥᱟᱹᱨ, ᱟᱨ ᱚᱸᱰᱮ ᱠᱷᱚᱡ ᱫᱚ ᱢᱤᱫ ᱥᱤᱫᱷᱟᱹ ᱢᱚᱦᱮᱥᱯᱩᱨ ᱠᱚ ᱦᱮᱡ ᱮᱱᱟ᱾ ᱟᱨ ᱢᱚᱦᱮᱥᱯᱩᱨ ᱫᱚ ᱵᱟᱰᱟᱭᱚᱜ ᱠᱟᱱᱟ ᱡᱮ ᱱᱚᱰᱮ ᱫᱚ 15 ᱡᱩᱞᱟᱭ 1855 ᱦᱤᱞᱳᱜ ᱱᱚᱰᱮ ᱫᱚ ᱞᱟᱹᱲᱦᱟᱹᱭ ᱦᱩᱭ ᱞᱮᱱᱟ᱾ ᱟᱫᱚ ᱞᱟᱦᱟ ᱠᱷᱚᱡ ᱜᱮ ᱚᱠᱟ ᱫᱚ ᱟᱵᱚᱨᱮᱱ ᱦᱩᱞᱜᱟᱹᱨᱤᱭᱟᱹ ᱠᱚ ᱢᱤᱫ ᱥᱮᱫ ᱠᱷᱚᱡ, ᱟᱥᱚᱠᱟᱭᱛᱮ ᱱᱚᱣᱟ ᱚᱠᱟ ᱨᱩᱴ ᱠᱟᱱ ᱯᱟᱹᱠᱩᱲ ᱠᱷᱚᱡ ᱱᱤᱛᱚᱜ ᱫᱚ ᱢᱚᱦᱮᱥᱯᱩᱨ ᱠᱚ ᱥᱮᱴᱮᱨ ᱟᱠᱟᱱᱟ᱾ ᱟᱨ ᱟᱱᱫᱟᱡᱽ ᱨᱮ 2000 ᱠᱷᱚᱡ 5000 ᱦᱟᱹᱵᱤᱡ, ᱟᱫᱚᱢ ᱚᱱᱚᱞᱤᱭᱟᱹ ᱠᱚ ᱢᱮᱱᱮᱫ ᱠᱟᱱᱟ 2000 ᱱᱚᱰᱮ ᱦᱩᱞᱜᱟᱹᱨᱤᱭᱟᱹ ᱠᱚ ᱥᱮᱴᱮᱨ ᱞᱮᱱᱟ, ᱟᱫᱚᱢ ᱠᱚᱠᱚ ᱢᱮᱱᱟ 5000 ᱠᱚ ᱥᱮᱴᱮᱨ ᱞᱮᱱᱟ᱾ ᱡᱟᱭᱦᱳᱠ, ᱥᱟᱱᱛᱟᱞ ᱦᱩᱞᱜᱟᱹᱨᱤᱭᱟᱹ ᱠᱚᱣᱟᱜ ᱚᱠᱟ ᱞᱮᱠᱷᱟ ᱛᱟᱦᱮᱸ ᱠᱟᱱᱟ, ᱚᱱᱟ ᱫᱚ ᱟᱹᱰᱤ ᱟᱭᱢᱟ ᱜᱮ ᱛᱟᱦᱮᱸ ᱠᱟᱱᱟ᱾ ᱟᱨ ᱢᱚᱦᱮᱥᱯᱩᱨ ᱨᱮ ᱚᱠᱟ ᱞᱟᱹᱲᱦᱟᱹᱭ ᱦᱩᱭᱮᱱ, ᱱᱚᱣᱟ ᱫᱚ ᱱᱚᱣᱟ ᱤᱭᱟᱹᱛᱮ ᱟᱹᱰᱤ ᱤᱢᱯᱚᱨᱴᱮᱱᱴᱟ, ᱪᱮᱫ ᱞᱮᱠᱟ ᱯᱟᱹᱠᱩᱲ ᱨᱮᱭᱟᱜ ᱞᱟᱹᱲᱦᱟᱹᱭ ᱦᱚᱸ ᱟᱹᱰᱤ ᱤᱢᱯᱚᱨᱴᱮᱱᱴ ᱜᱮᱭᱟ᱾ ᱚᱱᱠᱟᱜᱮ ᱢᱚᱦᱮᱥᱯᱩᱨ ᱨᱮᱭᱟᱜ ᱚᱠᱟ ᱞᱟᱹᱲᱦᱟᱹᱭ ᱠᱟᱱ, ᱱᱚᱣᱟ ᱦᱚᱸ ᱟᱹᱰᱤ ᱛᱮᱫ ᱤᱢᱯᱚᱨᱴᱮᱱᱴ ᱜᱮᱭᱟ᱾ ᱱᱚᱣᱟ ᱤᱭᱟᱹᱛᱮ ᱤᱢᱯᱚᱨᱴᱮᱱᱴᱟ ᱡᱮ ᱱᱚᱰᱮ ᱫᱚ ᱩᱱᱠᱩ ᱯᱩᱱ ᱵᱚᱭᱦᱟ, ᱯᱩᱱᱩᱱ ᱵᱚᱭᱦᱟ ᱠᱚ ᱱᱚᱣᱟ ᱞᱟᱹᱲᱦᱟᱹᱭ ᱨᱮ ᱟᱠᱚ ᱠᱚ ᱥᱮᱞᱮᱫ ᱞᱮᱱᱟ᱾ ᱟᱨ ᱥᱤᱫᱩ ᱠᱟᱹᱱᱦᱩ ᱱᱚᱣᱟ ᱞᱟᱹᱲᱦᱟᱹᱭ ᱫᱚᱭ ᱞᱤᱰ, ᱩᱱᱠᱤᱱ ᱠᱤᱱ ᱞᱤᱰ ᱞᱮᱫᱟ᱾ ᱟᱫᱚ ᱠᱟᱫᱟᱢᱥᱟᱹᱨ ᱨᱮ ᱛᱤᱨᱮ ᱠᱚ ᱞᱟᱹᱲᱦᱟᱹᱭ ᱵᱷᱟᱜᱟᱣ ᱦᱚᱪᱚᱭᱮᱱᱟ, ᱟᱥᱚᱠᱟᱭᱛᱮ ᱚᱸᱰᱮ ᱥᱟᱱᱛᱟᱞ ᱠᱚ ᱵᱟᱠᱚ ᱫᱟᱲᱮ ᱞᱮᱱᱟ᱾ ᱮᱱᱛᱮ ᱤᱝᱨᱮᱡᱽ ᱠᱚᱣᱟᱜ ᱜᱩᱞᱤ ᱵᱟᱱᱫᱩᱠ ᱛᱟᱦᱮᱸ ᱠᱟᱱᱟ, ᱟᱨ ᱦᱚᱲ ᱦᱚᱯᱚᱱ ᱠᱚᱣᱟᱜ ᱫᱚ ᱟᱫᱚ ᱥᱮᱫᱟᱭ ᱠᱷᱚᱱ ᱦᱮᱡ ᱦᱤᱡᱩᱜ ᱠᱟᱱ ᱥᱟᱯᱟᱵ ᱠᱟᱱ, ᱠᱷᱟᱱᱰᱟ ᱵᱟᱱᱰᱟ ᱠᱟᱱ, ᱟᱜ ᱥᱟᱨ, ᱠᱟᱹᱯᱤ ᱛᱟᱨᱣᱟᱲᱤ᱾ ᱚᱱᱟ ᱵᱟᱱᱫᱩᱠ ᱥᱟᱢᱟᱝ ᱨᱮ ᱵᱟᱠᱚ ᱴᱟᱴᱷᱟᱣ ᱫᱟᱲᱮᱭᱟᱜ ᱛᱮ ᱚᱸᱰᱮ ᱠᱷᱚᱡ, ᱠᱟᱫᱟᱢ ᱥᱮᱨ ᱠᱷᱚᱡ ᱢᱤᱫ ᱥᱤᱫᱷᱟᱹ ᱱᱩᱠᱩ ᱫᱚ ᱢᱚᱦᱮᱥᱯᱩᱨ ᱨᱟᱡᱽ ᱵᱟᱠᱷᱚᱞ ᱦᱟᱢᱞᱟ ᱞᱟᱹᱜᱤᱫ ᱠᱚ ᱦᱮᱡ ᱮᱱᱟ᱾ ᱱᱚᱣᱟ ᱠᱷᱚᱵᱚᱨ ᱫᱚ ᱞᱟᱦᱟ ᱠᱷᱚᱡ ᱜᱮ ᱚᱠᱚᱭ ᱫᱚ ᱵᱮᱨᱦᱟᱢᱯᱩᱨ ᱨᱮᱱ ᱚᱠᱚᱭ ᱫᱚ ᱢᱮᱡᱤᱥᱴᱨᱮᱴ ᱮ ᱛᱟᱦᱮᱸ ᱠᱟᱱᱟ, ᱢᱤᱥᱴᱟᱨ ᱴᱩᱜᱩᱰ ᱢᱤᱫᱴᱮᱡ ᱢᱮᱡᱤᱥᱴᱨᱮᱴ ᱮ ᱛᱟᱦᱮᱸ ᱠᱟᱱᱟ᱾ ᱩᱱᱤ ᱫᱚ ᱠᱟᱫᱟᱢ ᱥᱮᱫ ᱨᱮ ᱞᱟᱹᱲᱦᱟᱹᱭ ᱠᱟᱱ ᱥᱟᱱᱛᱟᱞ ᱠᱚ ᱵᱟᱵᱚᱛ ᱠᱚ ᱠᱷᱚᱵᱚᱨ ᱫᱮ ᱛᱟᱦᱮᱸ ᱠᱟᱱᱟ, ᱟᱨ ᱚᱱᱟ ᱞᱮᱠᱟᱛᱮ ᱩᱱᱤ ᱫᱚ ᱚᱱᱟ ᱠᱟᱫᱟᱢ ᱥᱮᱨ ᱦᱤᱡᱩᱜ ᱨᱮᱭᱟᱜ ᱜᱮ ᱩᱱᱤ ᱫᱚ ᱯᱞᱟᱱ ᱛᱟᱦᱮᱸ ᱠᱟᱱ ᱛᱟᱭᱟ᱾ ᱟᱨ ᱚᱱᱠᱟ ᱞᱮᱠᱟ ᱚᱸᱰᱮ ᱦᱮᱡ ᱠᱟᱛᱮ ᱛᱤᱨᱮ ᱵᱩᱡᱽ ᱠᱮᱫᱟ ᱡᱮ ᱥᱟᱱᱛᱟᱞ ᱠᱚᱫᱚ ᱢᱚᱦᱮᱥᱯᱩᱨ ᱦᱟᱹᱵᱤᱡ ᱠᱚ ᱞᱟᱦᱟᱣ ᱟᱠᱟᱱᱟ, ᱛᱚᱵᱮ ᱩᱱᱤ ᱫᱚ ᱟᱡᱨᱮᱱ ᱯᱷᱟᱹᱫ ᱠᱚ ᱟᱱᱛᱮ, ᱚᱠᱚᱭ ᱫᱚ ᱤᱝᱨᱮᱡᱽ ᱯᱟᱞᱴᱚᱱ ᱠᱚ ᱛᱟᱦᱮᱸ ᱠᱟᱱᱟ, ᱩᱱᱠᱩ ᱠᱚ ᱟᱱᱛᱮ ᱩᱱᱤ ᱫᱚ ᱢᱚᱦᱮᱥᱯᱩᱨ ᱮ ᱥᱮᱴᱮᱨᱮᱱᱟ᱾ ᱟᱫᱚ ᱱᱚᱣᱟ ᱚᱠᱟ ᱞᱟᱹᱲᱦᱟᱹᱭ ᱠᱟᱱ, ᱱᱚᱣᱟ ᱫᱚ ᱮᱠᱫᱚᱢ ᱥᱮᱛᱟᱜ ᱨᱮ ᱦᱩᱭᱩᱜ ᱠᱟᱱᱟ᱾ ᱥᱮᱛᱟᱜ ᱥᱮᱛᱟᱜ ᱢᱟᱪᱷᱟ ᱜᱮ ᱦᱚᱲ ᱦᱚᱯᱚᱱ ᱠᱚ 15 ᱛᱟᱹᱨᱤᱠᱷ, 15 ᱡᱩᱞᱟᱭ ᱚᱸᱰᱮ ᱠᱚ ᱥᱮᱴᱮᱨᱚᱜ ᱠᱟᱱᱟ᱾ ᱟᱨ ᱦᱟᱱᱛᱮ ᱠᱷᱚᱡ ᱢᱤᱥᱴᱟᱨ ᱴᱩᱜᱩᱰ, ᱚᱠᱚᱭ ᱫᱚ ᱵᱮᱨᱦᱟᱢᱯᱩᱨ ᱨᱮᱱ ᱢᱮᱡᱤᱥᱴᱨᱮᱴ ᱠᱟᱱᱟᱭ, ᱱᱩᱭ ᱦᱚᱸ ᱟᱡᱨᱮᱱ ᱥᱤᱯᱟᱹᱦᱤ ᱟᱱᱛᱮ ᱥᱮᱛᱟᱜ ᱨᱮ ᱥᱮᱴᱮᱨᱮᱱᱟ᱾ ᱟᱫᱚ ᱡᱚᱛᱚ ᱠᱷᱚᱡ ᱞᱟᱦᱟᱨᱮ ᱦᱚᱲ ᱦᱚᱯᱚᱱ ᱠᱚᱫᱚ ᱢᱚᱦᱮᱥᱯᱩᱨ ᱨᱟᱡᱟᱜ ᱚᱠᱟ ᱯᱩᱠᱷᱨᱤ ᱠᱚ ᱛᱟᱦᱮᱸ ᱠᱟᱱᱟ, ᱡᱩᱫᱤ ᱢᱚᱦᱮᱥᱯᱩᱨ ᱵᱚᱱ ᱪᱟᱞᱟᱜ ᱠᱷᱟᱡ, ᱨᱟᱡᱟᱜ ᱞᱟᱹᱴᱩ ᱞᱟᱹᱴᱩ ᱯᱩᱠᱷᱨᱤ ᱠᱚ ᱚᱸᱰᱮ ᱢᱮᱱᱟᱜᱼᱟ᱾ ᱟᱨ ᱧᱮᱞᱟᱵᱚᱱ ᱡᱮ ᱱᱚᱣᱟ ᱚᱠᱟ ᱢᱚᱦᱮᱥᱯᱩᱨ ᱨᱟᱡᱽ ᱵᱟᱠᱷᱚᱞ ᱠᱟᱱ, ᱥᱮ ᱱᱤᱛᱚᱜ ᱚᱠᱟ ᱢᱮᱱᱟᱜ, ᱱᱚᱣᱟ ᱫᱚ ᱮᱠᱫᱚᱢ ᱵᱟᱥᱱᱟᱹᱭ ᱜᱟᱰᱟ ᱰᱷᱤᱯ ᱨᱮᱜᱮ ᱢᱮᱱᱟᱜᱼᱟ᱾ ᱟᱫᱚ ᱡᱚᱛᱚ ᱠᱷᱚᱡ ᱞᱟᱦᱟᱨᱮ ᱥᱟᱱᱛᱟᱞ ᱠᱚ ᱚᱱᱟ ᱚᱠᱟ ᱨᱟᱡᱟᱜ ᱯᱩᱠᱷᱨᱤ ᱠᱚ ᱢᱮᱱᱟᱜ, ᱚᱱᱛᱮ ᱨᱮᱠᱚ ᱡᱤᱨᱟᱹᱣ ᱠᱟᱱ ᱛᱟᱦᱮᱸ ᱠᱟᱱᱟ᱾ ᱟᱨ ᱱᱩᱠᱩ ᱫᱚ ᱦᱟᱢᱞᱟ ᱠᱚ ᱮᱦᱚᱵ ᱠᱮᱫᱟ᱾ ᱟᱫᱚ ᱦᱚᱲ ᱦᱚᱯᱚᱱᱟᱜ ᱫᱚ ᱟᱜᱼᱥᱟᱨ ᱟᱨ ᱠᱟᱹᱯᱤ ᱛᱟᱨᱣᱟᱲᱤ ᱱᱤᱭᱟᱹ ᱜᱮ ᱠᱟᱱ ᱛᱟᱠᱚᱣᱟ ᱞᱟᱹᱲᱦᱟᱹᱭ ᱨᱮᱭᱟᱜ ᱥᱟᱯᱟᱵ ᱫᱚ᱾ ᱟᱫᱚ ᱚᱸᱰᱮ ᱥᱤᱫᱩ ᱠᱟᱹᱱᱦᱩᱣᱟᱜ ᱟᱹᱭᱩᱨ ᱛᱮ ᱢᱚᱦᱮᱥᱯᱩᱨ ᱨᱟᱡᱽ ᱨᱮ ᱦᱟᱢᱞᱟ ᱠᱚ ᱮᱦᱚᱵ ᱠᱮᱫᱟ᱾ ᱟᱨ ᱢᱚᱦᱮᱥᱯᱩᱨ ᱨᱟᱡᱽ ᱟᱜ ᱚᱠᱟ ᱵᱟᱠᱷᱚᱞ ᱠᱟᱱ, ᱚᱱᱟ ᱡᱚᱸᱰᱤᱭᱟᱜ ᱦᱚᱸᱠᱚ ᱠᱩᱨᱩᱢᱩᱴᱩ ᱠᱮᱫᱟ᱾ ᱢᱮᱱᱠᱷᱟᱱ ᱱᱚᱣᱟ ᱞᱟᱹᱲᱦᱟᱹᱭ ᱨᱮ ᱟᱥᱚᱠᱟᱭᱛᱮ ᱢᱤᱥᱴᱟᱨ ᱴᱩᱜᱩᱰᱟᱜ ᱚᱠᱟ ᱟᱹᱭᱩᱨ ᱛᱮ ᱚᱠᱟ ᱯᱷᱟᱹᱫ ᱠᱚ ᱛᱟᱦᱮᱸ ᱠᱟᱱ, ᱥᱟᱱᱛᱟᱞ ᱯᱷᱟᱹᱫ ᱠᱚ ᱛᱤᱸᱜᱩ ᱫᱟᱨᱟᱢ ᱠᱚ ᱞᱟᱹᱜᱤᱫ ᱟᱹᱰᱤ ᱜᱷᱟᱴᱟᱢᱟᱨ ᱦᱩᱭᱱᱟ, ᱟᱹᱰᱤ ᱡᱚᱵᱚᱨᱡᱚᱥ ᱞᱟᱹᱲᱦᱟᱹᱭ ᱦᱩᱭᱱᱟ᱾ ᱮᱦᱚᱵ ᱨᱮᱫᱚ ᱠᱚ ᱦᱟᱨᱟᱣ ᱦᱚᱪᱚᱭᱮᱱᱟ᱾ ᱛᱚᱵᱮ ᱞᱟᱹᱭ ᱟᱠᱚ ᱠᱟᱛᱷᱟ ᱟᱨᱦᱚᱸ ᱚᱸᱰᱮ ᱥᱤᱫᱩ ᱠᱟᱹᱱᱦᱩ ᱛᱟᱹᱠᱤᱱ ᱫᱚ ᱚᱱᱟ ᱯᱩᱠᱷᱨᱤ ᱜᱷᱟᱴ ᱨᱮ ᱚᱠᱚᱭ ᱫᱚ ᱢᱤᱫᱴᱮᱡ ᱯᱤᱸᱰ ᱠᱤᱱ ᱵᱮᱱᱟᱣ ᱠᱮᱫᱟ ᱟᱨ ᱚᱸᱰᱮ ᱠᱤᱱ ᱯᱩᱡᱟᱹ ᱠᱮᱫᱟ, ᱫᱟᱜ ᱠᱤᱱ ᱫᱩᱞ ᱠᱮᱫᱟ, ᱡᱮᱢᱚᱱ ᱱᱚᱣᱟ ᱞᱟᱹᱲᱦᱟᱹᱭ ᱨᱮᱠᱚ ᱡᱤᱛᱟᱹᱜ᱾ ᱤᱱᱟᱹ ᱠᱟᱛᱮ ᱟᱨᱦᱚᱸ ᱫᱚᱦᱲᱟ ᱠᱟᱛᱮ ᱩᱱᱠᱩ ᱫᱚ ᱢᱚᱦᱮᱥᱯᱩᱨ ᱨᱟᱡᱽ ᱵᱟᱠᱷᱳᱞ ᱨᱮ ᱦᱟᱢᱞᱟ ᱠᱚ ᱮᱦᱚᱵ ᱮᱱᱟ᱾ ᱢᱮᱱᱠᱷᱟᱱ ᱱᱚᱣᱟ ᱞᱟᱹᱲᱦᱟᱹᱭ ᱨᱮ ᱚᱱᱟ ᱨᱟᱡᱽ ᱵᱟᱠᱷᱳᱞ ᱫᱚ ᱦᱩᱞᱜᱟᱹᱨᱤᱭᱟᱹ ᱠᱚ ᱵᱟᱠᱚ ᱫᱚᱠᱷᱚᱞ ᱫᱟᱲᱮᱭᱟᱫᱟ᱾ ᱮᱱᱛᱮ ᱪᱮᱛᱟᱱ ᱨᱮᱦᱚᱸ ᱱᱩᱠᱩ ᱤᱝᱨᱮᱡᱽ ᱯᱩᱞᱤᱥ ᱠᱚ ᱛᱟᱦᱮᱸ ᱠᱟᱱᱟ, ᱟᱨ ᱞᱟᱛᱟᱨ ᱥᱮᱫ ᱨᱮᱦᱚᱸ ᱤᱝᱨᱮᱡᱽ ᱨᱮᱱ ᱥᱤᱯᱟᱹᱦᱤ ᱠᱚ ᱛᱟᱦᱮᱸ ᱠᱟᱱᱟ᱾ ᱱᱚᱝᱠᱟ ᱞᱮᱠᱟᱛᱮ ᱩᱱᱠᱩ ᱫᱚ ᱜᱚᱴᱟ ᱴᱚᱴᱷᱟ ᱥᱮᱫ ᱠᱷᱚᱱ ᱠᱚ ᱴᱷᱩ ᱫᱟᱨᱟᱢ ᱦᱚᱪᱚᱜ ᱠᱟᱱ ᱛᱟᱦᱮᱸ ᱠᱟᱱᱟ᱾ ᱟᱫᱚ ᱱᱚᱣᱟ ᱚᱠᱟ ᱢᱚᱦᱮᱥᱯᱩᱨ ᱨᱮ ᱞᱟᱹᱲᱦᱟᱹᱭ 15 ᱡᱩᱞᱟᱭ 1855 ᱨᱮ ᱦᱩᱭᱮᱱ, ᱱᱚᱣᱟ ᱫᱚ ᱟᱹᱰᱤ ᱥᱟᱠᱥᱮᱥᱯᱷᱩᱞ ᱞᱟᱹᱲᱦᱟᱹᱭ ᱫᱚ ᱵᱟᱝ ᱛᱟᱦᱮᱸ ᱠᱟᱱᱟ᱾ ᱮᱱᱛᱮ ᱨᱮᱦᱚᱸ ᱱᱚᱣᱟ ᱫᱚ ᱦᱚᱲ ᱦᱚᱯᱚᱱᱟᱜ ᱢᱤᱫᱴᱮᱡ ᱮᱫᱽᱨᱮ ᱛᱟᱦᱮᱸ ᱠᱟᱱᱟ, ᱚᱠᱚᱭ ᱫᱚ ᱩᱱ ᱡᱚᱠᱷᱮᱡ ᱨᱮᱱ ᱡᱚᱢᱤᱫᱟᱨ ᱠᱚ ᱛᱟᱦᱮᱸ ᱠᱟᱱᱟ᱾ ᱩᱱᱠᱩ ᱪᱮᱛᱟᱱ ᱨᱮ ᱚᱠᱟ ᱮᱫᱽᱨᱮ ᱛᱟᱦᱮᱸ ᱠᱟᱱ, ᱱᱚᱣᱟ ᱮᱫᱽᱨᱮ ᱟᱠᱚ ᱠᱚ ᱥᱚᱫᱚᱨ ᱟᱠᱟᱫᱟ᱾ ᱟᱨ ᱩᱱᱠᱩᱣᱟᱜ ᱚᱠᱟ ᱥᱟᱦᱚᱥ ᱩᱱᱠᱩ ᱠᱚ ᱩᱫᱩᱜ ᱟᱠᱟᱫ, ᱡᱮ ᱮᱠᱮᱱ ᱟᱜᱼᱥᱟᱨ ᱟᱨ ᱠᱟᱹᱯᱤ ᱛᱟᱨᱣᱟᱲᱤ ᱟᱨ ᱩᱞᱩᱝ ᱦᱚᱲᱢᱚ, ᱵᱷᱟᱜᱽᱣᱟ ᱰᱮᱸᱜᱟ, ᱱᱚᱝᱠᱟᱱ ᱢᱤᱫᱴᱮᱱ ᱟᱵᱚᱨᱮᱱ ᱦᱩᱞᱜᱟᱹᱨᱤᱭᱟᱹ ᱠᱚ ᱟᱠᱚ ᱚᱠᱟ ᱫᱟᱲᱮ ᱠᱚ ᱩᱫᱩᱜ ᱟᱠᱟᱫᱟ, ᱚᱠᱟ ᱥᱟᱦᱚᱥ ᱠᱚ ᱩᱫᱩᱜ ᱟᱠᱟᱫᱟ, ᱱᱚᱣᱟ ᱫᱚ ᱥᱟᱹᱨᱤᱜᱮ ᱟᱵᱚ ᱡᱟᱹᱛ ᱨᱮᱭᱟᱜ ᱢᱤᱫᱴᱮᱱ ᱟᱹᱰᱤ ᱜᱚᱨᱚᱵᱽ ᱨᱮᱭᱟᱜ ᱠᱟᱛᱷᱟ ᱜᱮ᱾ ᱚᱱᱟ ᱞᱟᱹᱲᱦᱟᱹᱭ ᱨᱮᱠᱚ ᱞᱟᱹᱭᱟ ᱠᱚᱢ ᱥᱮ ᱠᱚᱢ 200 ᱥᱟᱱᱛᱟᱞ ᱠᱚ ᱜᱷᱟᱹᱞ ᱦᱚᱪᱚ ᱞᱮᱱᱟ᱾ 200 ᱥᱟᱱᱛᱟᱞ ᱯᱩᱞᱤᱥᱟᱜ ᱜᱩᱞᱤ ᱛᱮᱠᱚ ᱜᱷᱟᱹᱞ ᱞᱮᱱᱟ, ᱟᱫᱚᱢ ᱠᱚᱫᱚ ᱠᱚ, ᱟᱨ ᱟᱭᱢᱟ ᱦᱚᱲ ᱫᱚᱠᱚ ᱜᱚᱡ ᱦᱚᱪᱚ ᱞᱮᱱᱟ᱾ ᱢᱚᱦᱮᱥᱯᱩᱨ ᱨᱮᱭᱟᱜ ᱞᱟᱹᱲᱦᱟᱹᱭ ᱨᱮ ᱠᱚ ᱢᱚᱦᱮᱱᱫᱨᱚ ᱵᱟᱹᱵᱩ, ᱛᱷᱚᱲᱟ ᱜᱟᱱ ᱱᱚᱰᱮ ᱡᱟᱦᱟᱸᱴᱟᱜ ᱮᱢ ᱞᱟᱹᱭ ᱠᱮᱫ ᱛᱟᱞᱟᱝᱟ ᱡᱮ ᱚᱱᱟ ᱞᱟᱹᱲᱦᱟᱹᱭ ᱞᱟᱦᱟᱨᱮ ᱡᱟᱦᱟᱸ ᱴᱷᱮᱡ ᱫᱚ ᱯᱤᱸᱰ ᱵᱮᱱᱟᱣ ᱠᱟᱛᱮᱫ ᱟᱜᱟ ᱯᱩᱡᱟᱹ ᱨᱮᱭᱟᱜ ᱠᱟᱛᱷᱟᱢ ᱞᱟᱹᱭᱮᱫ ᱠᱟᱱᱟ, ᱱᱚᱣᱟ ᱫᱚ ᱚᱱᱟ ᱢᱚᱦᱮᱥᱯᱩᱨ ᱨᱮᱜᱮ ᱥᱮ ᱚᱱᱟ ᱟᱥᱯᱟᱥ ᱡᱟᱦᱟᱱ ᱱᱚᱝᱠᱟᱱ ᱟᱛᱳ ᱱᱚᱝᱠᱟ ᱵᱟᱰᱟᱭ ᱢᱮᱱᱟᱜᱼᱟ ᱥᱮ ᱚᱱᱟ ᱡᱟᱦᱟᱸ ᱡᱟᱭᱜᱟ ᱨᱮ ᱟᱜᱟ ᱯᱩᱡᱟᱹ ᱦᱩᱭ ᱞᱮᱱ, ᱚᱱᱟ ᱡᱟᱭᱜᱟ ᱱᱤᱛᱚᱜ ᱠᱷᱟᱥ ᱚᱱᱠᱟᱱ ᱧᱩᱛᱩᱢ ᱢᱮᱱᱟᱜᱼᱟ ᱥᱮ ᱱᱚᱝᱠᱟᱱᱟᱜ ᱵᱟᱰᱟᱭ ᱢᱮᱱᱟᱜᱼᱟ? ᱥᱮ ᱱᱚᱣᱟ ᱡᱟᱦᱟᱸ ᱠᱚᱨᱮ ᱟᱢᱮᱢ ᱯᱟᱲᱦᱟᱣ ᱧᱟᱢ ᱟᱠᱟᱫᱟ, ᱦᱮᱸ, ᱚᱱᱠᱟᱱ ᱡᱟᱭᱜᱟ ᱡᱩᱫᱤ ᱢᱮᱱᱟᱜ ᱠᱷᱟᱱ, ᱚᱱᱟ ᱦᱚᱸ ᱛᱷᱚᱲᱟ ᱜᱟᱱᱮᱢ ᱞᱟᱹᱭ ᱞᱮᱠᱷᱟᱱ ᱵᱷᱟᱜᱮᱜᱼᱟ᱾ ᱪᱮᱫᱟᱜ ᱥᱮ ᱚᱰᱤᱭᱮᱱᱥ ᱠᱚ ᱩᱲᱤ ᱚᱲᱯᱟᱛ ᱠᱚ ᱵᱟᱲᱟᱭ ᱞᱟᱹᱜᱤᱫ ᱥᱟᱱᱟᱭᱮᱫ ᱠᱚᱣᱟ᱾ ᱟᱫᱚ ᱚᱱᱟᱛᱮ ᱱᱚᱣᱟ ᱫᱚ ᱮᱠᱫᱚᱢ ᱵᱩᱴᱟᱹ ᱥᱟᱺᱦᱤᱡ ᱞᱟᱹᱭ ᱞᱮᱠᱷᱟᱱ ᱜᱮ ᱵᱷᱟᱜᱮᱜᱼᱟ᱾ ᱦᱮᱸ, ᱟᱹᱰᱤ ᱢᱚᱡᱽ ᱠᱩᱠᱞᱤ᱾ ᱟᱫᱚ ᱛᱤᱱᱟᱹᱜ ᱦᱟᱹᱵᱤᱡ ᱵᱟᱰᱟᱭ ᱠᱟᱱᱟ ᱡᱮ ᱱᱚᱣᱟ ᱚᱠᱟ ᱡᱟᱭᱜᱟ ᱠᱟᱱᱟ, ᱚᱠᱟ ᱡᱟᱭᱜᱟ ᱨᱮᱠᱚ ᱯᱩᱡᱟᱹ ᱠᱮᱫᱟ, ᱱᱚᱣᱟ ᱫᱚ ᱠᱚᱱᱯᱷᱟᱨᱢ ᱫᱚ ᱵᱟᱹᱱᱩᱜᱼᱟ᱾ ᱢᱮᱱᱠᱷᱟᱱ ᱛᱤᱨᱮ ᱩᱱᱠᱩ ᱠᱚ ᱞᱟᱹᱲᱦᱟᱹᱭ ᱠᱟᱱ ᱛᱟᱦᱮᱸ ᱠᱟᱱᱟ, ᱨᱟᱡᱟᱣᱟᱜ ᱚᱠᱟ ᱵᱟᱠᱷᱚᱞ, ᱩᱱᱠᱩ ᱠᱚ, ᱚᱱᱟ ᱪᱮᱛᱟᱱ ᱨᱮ ᱩᱱᱠᱩᱣᱟᱜ ᱚᱠᱟ ᱫᱷᱟᱣᱟ ᱛᱟᱦᱮᱸ ᱠᱟᱱᱟ, ᱚᱠᱟ ᱠᱚ ᱞᱟᱹᱲᱦᱟᱹᱭ ᱠᱟᱱ ᱛᱟᱦᱮᱸ ᱠᱟᱱᱟ, ᱟᱫᱚ ᱦᱩᱭ ᱫᱟᱲᱮᱭᱟᱜᱼᱟ 100 ᱢᱤᱴᱟᱨ ᱥᱟᱺᱜᱤᱧ ᱨᱮ ᱥᱮ 200 ᱢᱤᱴᱟᱨ ᱥᱟᱺᱜᱤᱧ ᱨᱮ ᱥᱮ ᱜᱟᱰᱟ ᱟᱲᱮ ᱨᱮ ᱥᱮ ᱱᱚᱣᱟ ᱨᱟᱡᱟᱣᱟᱜ ᱚᱠᱟ ᱯᱩᱠᱷᱨᱤ ᱛᱟᱦᱮᱸ ᱠᱟᱱ, ᱚᱱᱟ ᱯᱟᱴᱟᱞ ᱥᱮᱫ ᱨᱮᱦᱚᱸ ᱱᱚᱝᱠᱟᱱᱟᱜ ᱦᱩᱭ ᱫᱟᱲᱮᱭᱟᱜᱼᱟ᱾ ᱢᱮᱱᱠᱷᱟᱱ ᱟᱹᱰᱤ ᱱᱤᱴ ᱩᱛᱟᱹᱨ ᱡᱟᱭᱜᱟ ᱫᱚ ᱵᱟᱹᱱᱩᱜᱼᱟ᱾ ᱟᱫᱚ ᱱᱚᱝᱠᱟ ᱵᱟᱝ ᱵᱟᱲᱟᱭ ᱩᱛᱟᱹᱨ ᱟᱠᱟᱱᱟ᱾ ᱴᱷᱤᱠ, ᱛᱤᱱᱨᱮ ᱚᱱᱟ ᱢᱩᱪᱟᱹᱫ ᱨᱮᱢ ᱞᱟᱹᱭ ᱠᱮᱫᱟ, ᱤᱱᱟᱹ ᱠᱟᱛᱮ ᱚᱱᱟ ᱛᱚᱸᱜᱮ ᱤᱫᱤ ᱛᱟᱞᱟᱝ ᱢᱮ᱾ ᱢᱚᱦᱮᱥᱯᱩᱨ ᱨᱮᱭᱟᱜ ᱢᱤᱫᱴᱮᱡ ᱞᱟᱹᱲᱦᱟᱹᱭ ᱟᱨᱦᱚᱸ ᱠᱚ ᱞᱟᱹᱭᱟ ᱡᱮ ᱛᱤᱨᱮ ᱚᱸᱰᱮ ᱦᱚᱲ ᱦᱚᱯᱚᱱ ᱠᱚ ᱟᱜᱼᱥᱟᱨ ᱠᱚ ᱛᱩᱧᱮᱫ ᱠᱟᱱ ᱛᱟᱦᱮᱸ ᱠᱟᱱᱟ, ᱟᱨ ᱦᱟᱱᱛᱮ ᱠᱷᱚᱡ ᱫᱚ ᱚᱠᱚᱭ ᱫᱚ ᱵᱨᱤᱴᱤᱥ ᱨᱮᱱ ᱥᱤᱯᱟᱹᱦᱤ ᱠᱚ ᱛᱟᱦᱮᱸ ᱠᱟᱱᱟ, ᱱᱩᱠᱩ ᱛᱟᱞᱟᱨᱮ ᱚᱠᱟ ᱞᱟᱹᱲᱦᱟᱹᱭ ᱦᱩᱭᱩᱜ ᱠᱟᱱ ᱛᱟᱦᱮᱸ ᱠᱟᱱᱟ, ᱜᱷᱟᱴᱟᱢᱚᱨ ᱞᱟᱹᱲᱦᱟᱹᱭ ᱦᱩᱭᱩᱜ ᱠᱟᱱ ᱛᱟᱦᱮᱸ ᱠᱟᱱᱟ᱾ ᱱᱚᱝᱠᱟ ᱢᱤᱫ ᱵᱟᱨ ᱟᱸᱡᱚᱢ ᱟᱠᱟᱱᱟ ᱥᱮ ᱦᱚᱲ ᱠᱚ ᱞᱟᱹᱭᱟ ᱡᱮ ᱦᱚᱲ ᱫᱚ ᱛᱤᱨᱮᱠᱚ ᱵᱩᱡᱷᱟᱹᱣ ᱠᱮᱫᱟ ᱡᱮ ᱱᱤᱛᱚᱜ ᱫᱚ ᱜᱩᱞᱤ ᱵᱟᱱᱫᱩᱠ ᱥᱟᱢᱟᱝ ᱨᱮ ᱵᱟᱠᱚ ᱴᱟᱨᱦᱟᱣ ᱫᱟᱲᱮᱭᱟᱜᱼᱟ, ᱛᱚᱵᱮ ᱩᱱᱠᱩ ᱫᱚ ᱵᱟᱥ ᱱᱟᱹᱭ ᱜᱟᱰᱟ ᱥᱮᱫ ᱛᱮᱠᱚ ᱯᱟᱨᱚᱢᱚᱜ ᱠᱟᱱ ᱛᱟᱦᱮᱸ ᱠᱟᱱᱟ, ᱫᱟᱹᱲ ᱯᱟᱨᱚᱢᱮᱫ ᱠᱟᱱ ᱛᱟᱦᱮᱸ ᱠᱟᱱᱟ ᱥᱮ ᱟᱠᱚᱣᱟᱜ ᱡᱤᱣᱤ ᱵᱟᱧᱪᱟᱣ ᱞᱟᱹᱜᱤᱫ ᱩᱱᱠᱩ ᱫᱚ ᱵᱟᱥ ᱱᱟᱹᱭ ᱜᱟᱰᱟ ᱠᱚ ᱯᱟᱨᱚᱢᱮᱫ ᱠᱟᱱ ᱛᱟᱦᱮᱸᱫ᱾ ᱟᱫᱚ ᱠᱚ ᱞᱟᱹᱭᱟ ᱡᱮ ᱛᱤᱨᱮ ᱤᱝᱨᱮᱡᱽ ᱠᱚᱫᱚ ᱱᱚᱣᱟ ᱠᱚ ᱵᱩᱡᱷᱟᱹᱣᱮᱫ ᱠᱟᱱᱟ ᱡᱮ ᱦᱚᱲ ᱦᱚᱯᱚᱱ ᱱᱤᱛᱚᱜ ᱫᱚᱠᱚ ᱯᱟᱹᱪᱟᱹᱜ ᱠᱟᱱᱟ ᱟᱨ ᱵᱟᱥ ᱱᱟᱹᱭ ᱜᱟᱰᱟ ᱥᱮᱫ ᱠᱚ ᱪᱟᱞᱟᱜ ᱠᱟᱱᱟ, ᱛᱚᱵᱮ ᱩᱱ ᱡᱚᱠᱷᱮᱡ ᱤᱝᱨᱮᱡᱽ ᱠᱚᱫᱚ ᱟᱹᱰᱤ ᱮᱠᱫᱚᱢ ᱟᱸᱫᱷᱟ ᱫᱷᱩᱸᱫ ᱜᱩᱞᱤ ᱪᱟᱞᱟᱣ ᱠᱚ ᱮᱦᱚᱵ ᱮᱱᱟ᱾ ᱪᱮᱫᱟᱜ ᱡᱮ ᱱᱚᱣᱟ ᱚᱠᱟ ᱨᱟᱡᱽ ᱵᱟᱠᱷᱚᱞ ᱢᱮᱱᱟᱜᱼᱟ, ᱱᱚᱣᱟ ᱫᱚ ᱮᱠᱫᱚᱢ ᱵᱟᱥ ᱱᱟᱹᱭ ᱰᱷᱤᱯ ᱨᱮᱜᱮ ᱢᱮᱱᱟᱜᱼᱟ᱾ ᱚᱱᱟᱛᱮ ᱦᱚᱲ ᱠᱚ ᱚᱠᱟ ᱠᱚ ᱯᱟᱨᱚᱢᱚᱜ ᱠᱟᱱ ᱛᱟᱦᱮᱸ ᱠᱟᱱ ᱵᱟᱥ ᱱᱟᱹᱭ ᱜᱟᱰᱟ ᱥᱮᱫ ᱞᱮᱠᱟᱛᱮ, ᱟᱨ ᱠᱚᱢ ᱥᱮ ᱠᱚᱢ 2000 ᱥᱟᱱᱛᱟᱞ ᱦᱩᱞᱜᱟᱹᱨᱤᱭᱟᱹ ᱠᱚ ᱚᱸᱰᱮ ᱢᱮᱱᱟᱜ ᱠᱚᱣᱟ, ᱥᱮ ᱟᱫᱚᱢ ᱠᱚ ᱞᱟᱹᱭᱮᱫ ᱠᱟᱱᱟ ᱡᱮ 5000 ᱦᱟᱹᱵᱤᱡ ᱦᱚᱲ ᱠᱚ ᱡᱟᱨᱣᱟ ᱞᱮᱱᱟ᱾ ᱛᱚᱵᱮ ᱱᱩᱠᱩ ᱫᱚ ᱢᱤᱫ ᱫᱷᱟᱣ ᱨᱮ ᱚᱠᱟ ᱠᱚ ᱯᱟᱨᱚᱢᱚᱜ ᱠᱟᱱᱟ, ᱟᱨ ᱱᱚᱝᱠᱟ ᱢᱤᱫ ᱜᱷᱟᱹᱲᱤ ᱦᱩᱭᱱᱟ ᱡᱮ ᱚᱱᱟ ᱚᱠᱟ ᱵᱟᱥ ᱱᱟᱹᱭ ᱜᱟᱰᱟ ᱫᱟᱜ ᱟᱹᱛᱩᱜ ᱠᱟᱱ ᱛᱟᱦᱮᱸ ᱠᱟᱱ, ᱱᱚᱣᱟ ᱫᱚ ᱵᱟᱦᱟᱣ ᱞᱮᱱᱟ᱾ ᱱᱚᱝᱠᱟ ᱦᱚᱲ ᱠᱚ ᱞᱟᱹᱭᱟ ᱡᱮ ᱩᱱᱟᱹᱜ ᱛᱟᱹᱯᱤᱥ ᱛᱮ ᱦᱚᱲ ᱚᱱᱟ ᱵᱟᱥ ᱱᱟᱹᱭ ᱜᱟᱰᱟ ᱠᱚ ᱯᱟᱨᱚᱢᱮᱫ ᱠᱟᱱ ᱛᱟᱦᱮᱸ ᱠᱟᱱᱟ ᱡᱮ ᱢᱤᱫ ᱫᱚᱢ ᱛᱮ ᱡᱩᱫᱤ 5000 ᱦᱚᱲ ᱢᱤᱫᱴᱮᱡ ᱜᱟᱰᱟ ᱨᱮ ᱯᱟᱨᱚᱢᱟ, ᱛᱚᱵᱮ ᱥᱣᱟᱵᱷᱟᱵᱤᱠ ᱠᱟᱱᱟ ᱡᱮ ᱫᱟᱜ ᱫᱚ ᱢᱤᱫ ᱜᱷᱟᱹᱲᱤ ᱛᱷᱤᱨ ᱩᱛᱟᱹᱨᱟ, ᱚᱱᱟ ᱜᱟᱰᱟ ᱨᱮ ᱚᱠᱟ ᱟᱹᱛᱩ ᱫᱟᱜ ᱠᱟᱱ, ᱚᱱᱟ ᱫᱚ ᱢᱤᱫ ᱜᱷᱟᱹᱲᱤ ᱛᱤᱸᱜᱩ ᱛᱷᱤᱨ ᱩᱛᱟᱹᱨᱚᱜ ᱜᱮᱭᱟ᱾ ᱱᱚᱝᱠᱟ ᱞᱮᱠᱟᱱᱟᱜ ᱦᱚᱸ ᱢᱤᱫ ᱵᱟᱨ ᱯᱩᱛᱷᱤ ᱠᱚᱨᱮ ᱥᱮ ᱦᱚᱲ ᱦᱚᱸ ᱱᱚᱝᱠᱟᱱᱟᱜ ᱠᱚ ᱞᱟᱹᱭᱟ᱾ ᱛᱚᱵᱮ ᱱᱚᱣᱟ ᱚᱠᱟ ᱢᱚᱦᱮᱥᱯᱩᱨ ᱞᱟᱹᱲᱦᱟᱹᱭ ᱠᱟᱱ, ᱱᱚᱣᱟ ᱫᱚ, ᱱᱚᱣᱟ ᱞᱟᱹᱲᱦᱟᱹᱭ ᱨᱮ ᱚᱠᱚᱭ ᱫᱚ ᱦᱩᱞ ᱨᱮᱱ ᱞᱤᱰᱟᱨ ᱠᱟᱱ ᱠᱤᱱ ᱥᱮ ᱦᱩᱞᱜᱟᱹᱨᱤᱭᱟᱹ ᱨᱮᱱ ᱟᱹᱭᱩᱨ ᱠᱤᱱ ᱠᱟᱱ ᱠᱤᱱ ᱥᱤᱫᱩ, ᱱᱚᱣᱟ ᱞᱟᱹᱲᱦᱟᱹᱭ ᱨᱮᱫᱚ ᱤᱝᱨᱮᱡᱽ ᱠᱚᱣᱟᱜ ᱜᱩᱞᱤᱛᱮ ᱛᱤ ᱞᱩᱞᱦᱟᱹ ᱨᱮ ᱵᱟᱡᱟᱣ ᱞᱮᱱᱟ᱾ ᱟᱨ ᱠᱟᱹᱱᱦᱩ ᱫᱚ ᱯᱟᱥᱮᱡ ᱩᱱᱤ ᱫᱚ ᱞᱟᱡ ᱱᱟᱠᱷᱟ ᱨᱮ, ᱯᱩᱨᱟᱹ ᱥᱟᱢᱱᱮ ᱞᱟᱡ ᱫᱚ ᱵᱟᱝ, ᱢᱮᱱᱠᱷᱟᱱ ᱢᱤᱫ ᱱᱟᱠᱷᱟ ᱨᱮ᱾ ᱟᱨ ᱵᱷᱟᱭᱨᱳ ᱦᱚᱸ ᱱᱚᱣᱟ ᱢᱚᱦᱮᱥᱯᱩᱨ ᱨᱮᱭᱟᱜ ᱞᱟᱹᱲᱦᱟᱹᱭ ᱨᱮ ᱜᱷᱟᱹᱞ ᱦᱚᱪᱚ ᱞᱮᱱᱟ᱾ ᱩᱱᱤ ᱫᱚ ᱫᱮᱭᱟ ᱥᱮᱫ ᱨᱮ ᱜᱩᱞᱤ ᱞᱟᱜᱟᱣ ᱟᱫᱮ ᱛᱟᱦᱮᱸ ᱠᱟᱱᱟ, ᱢᱮᱱᱠᱷᱟᱱ ᱢᱤᱫ ᱥᱤᱫᱷᱟᱹ ᱥᱮ ᱰᱟᱭᱨᱮᱠᱴ ᱱᱚᱝᱠᱟ ᱫᱚ ᱵᱟᱝ ᱞᱟᱜᱟᱣ ᱟᱫᱮ ᱛᱟᱦᱮᱸ ᱠᱟᱱᱟ, ᱛᱮᱨᱪᱷᱟ ᱢᱮᱨᱪᱷᱟ ᱛᱮ ᱞᱟᱜᱟᱣ ᱟᱫᱮ ᱛᱟᱦᱮᱸ ᱠᱟᱱᱟ᱾ ᱟᱫᱚ ᱱᱚᱣᱟ ᱚᱠᱟ ᱢᱚᱦᱮᱥᱯᱩᱨ ᱨᱮᱭᱟᱜ ᱞᱟᱹᱲᱦᱟᱹᱭ ᱦᱩᱭᱮᱱ, ᱱᱚᱣᱟ ᱫᱚ ᱟᱹᱰᱤ ᱢᱤᱫᱴᱮᱡ ᱵᱤᱥᱮᱥ ᱞᱟᱹᱲᱦᱟᱹᱭ ᱜᱮ ᱛᱟᱦᱮᱸ ᱠᱟᱱᱟ᱾ ᱟᱨ ᱢᱚᱴᱟᱢᱩᱴᱤ 1 ᱜᱷᱚᱱᱴᱟ ᱠᱷᱚᱱ 2 ᱜᱷᱚᱱᱴᱟ ᱦᱟᱹᱵᱤᱡ ᱨᱮᱭᱟᱜ ᱱᱚᱣᱟ ᱫᱚ ᱞᱟᱹᱲᱦᱟᱹᱭ ᱛᱟᱦᱮᱸ ᱠᱟᱱᱟ᱾ ᱡᱟᱹᱥᱛᱤ ᱥᱚᱢᱚᱭ ᱵᱟᱝ ᱛᱟᱦᱮᱸ ᱠᱟᱱᱟ᱾ ᱮᱱᱛᱮ ᱱᱚᱣᱟ ᱚᱠᱟ ᱞᱟᱹᱲᱦᱟᱹᱭ ᱛᱟᱦᱮᱸ ᱠᱟᱱᱟ, ᱱᱚᱣᱟ ᱫᱚ ᱢᱤᱫ ᱥᱮᱫ ᱨᱮ ᱢᱮᱱᱟᱜ ᱠᱚᱣᱟ ᱤᱝᱨᱮᱡᱽ ᱠᱚ, ᱚᱠᱚᱭ ᱫᱚ ᱨᱟᱡᱽᱟᱜ ᱵᱟᱠᱷᱚᱞ ᱪᱮᱛᱟᱱ ᱠᱷᱚᱱ ᱠᱚ ᱴᱷᱩᱭᱮᱫ ᱠᱟᱱ ᱛᱟᱦᱮᱸ ᱠᱟᱱᱟ᱾ ᱟᱨ ᱱᱚᱛᱮ ᱫᱚ ᱜᱟᱡᱟᱲ ᱛᱟᱦᱮᱸ ᱠᱟᱱᱟ, ᱯᱩᱠᱷᱨᱤ ᱠᱚ ᱛᱟᱦᱮᱸ ᱠᱟᱱᱟ᱾ ᱟᱨ ᱱᱚᱣᱟ ᱫᱚ ᱱᱚᱝᱠᱟ ᱞᱮᱠᱟ ᱞᱟᱹᱲᱦᱟᱹᱭ ᱛᱟᱦᱮᱸ ᱠᱟᱱᱟ᱾ ᱟᱨ ᱱᱚᱣᱟ ᱚᱠᱟ ᱞᱟᱹᱲᱦᱟᱹᱭ ᱠᱟᱱ, ᱱᱚᱣᱟ ᱫᱚ ᱢᱚᱦᱮᱥᱯᱩᱨ ᱴᱚᱴᱷᱟ ᱨᱮᱭᱟᱜ ᱥᱮ ᱯᱟᱹᱠᱩᱲ ᱡᱮᱞᱟ ᱨᱮᱭᱟᱜ, ᱱᱚᱣᱟ ᱫᱚ ᱟᱥᱚᱠᱟᱭᱛᱮ ᱯᱟᱹᱠᱩᱲ ᱡᱮᱞᱟ ᱫᱚ ᱵᱟᱝ, ᱢᱚᱦᱮᱥᱯᱩᱨ ᱴᱚᱴᱷᱟ ᱨᱮᱭᱟᱜ ᱢᱩᱪᱟᱹᱫ ᱞᱟᱹᱲᱦᱟᱹᱭ᱾ ᱤᱱᱟᱹ ᱠᱟᱛᱮ ᱫᱚ ᱮᱱᱛᱮ ᱢᱚᱦᱮᱥᱯᱩᱨ ᱥᱮᱫ ᱫᱚ ᱱᱚᱝᱠᱟᱱᱟᱜ ᱞᱟᱹᱲᱦᱟᱹᱭ ᱫᱚ ᱵᱟᱝ ᱦᱩᱭ ᱞᱮᱱᱟ᱾ ᱚᱱᱟ ᱥᱟᱱᱛᱟᱞ ᱦᱩᱞ ᱡᱚᱠᱷᱮᱡ ᱱᱚᱝᱠᱟᱱᱟᱜ ᱚᱠᱟ ᱫᱚ ᱤᱝᱨᱮᱡᱽ ᱟᱨ ᱦᱚᱲ ᱛᱟᱞᱟᱨᱮ ᱚᱠᱟ ᱟᱢᱱᱮ ᱥᱟᱢᱱᱮ ᱞᱟᱹᱲᱦᱟᱹᱭ, ᱱᱚᱝᱠᱟᱱᱟᱜ ᱫᱚ ᱵᱟᱝ ᱦᱩᱭ ᱞᱮᱱᱟ᱾ ᱟᱫᱚ ᱛᱤᱨᱮ, ᱦᱮᱸ᱾ ᱚᱱᱟ ᱚᱠᱛᱮ ᱨᱮ ᱩᱱᱤ ᱡᱟᱦᱟᱸᱭ ᱢᱚᱦᱮᱥᱯᱩᱨ ᱨᱟᱡᱟᱭ ᱛᱟᱦᱮᱸ ᱠᱟᱱᱟ, ᱩᱱᱤᱭᱟᱜ ᱫᱚ ᱪᱮᱫ ᱧᱩᱛᱩᱢ ᱛᱟᱦᱮᱸ ᱠᱟᱱ ᱛᱟᱭᱟ? ᱟᱪᱪᱷᱟ, ᱦᱮᱸ, ᱩᱱ ᱡᱚᱠᱷᱮᱡ ᱫᱚ ᱨᱟᱡᱟ ᱫᱚ ᱵᱟᱭ ᱛᱟᱦᱮᱸ ᱠᱟᱱᱟ, ᱵᱤᱪᱠᱚᱢ ᱨᱟᱹᱱᱤ ᱛᱟᱦᱮᱸ ᱠᱟᱱᱟ, ᱚᱠᱚᱭ ᱫᱚ ᱥᱚᱨᱵᱮᱥᱣᱚᱨᱤ ᱠᱚ ᱢᱮᱛᱟᱣᱟᱭ ᱠᱟᱱᱟ᱾ ᱟᱫᱚ ᱠᱚ ᱞᱟᱹᱭᱟ ᱱᱩᱭ ᱦᱚᱸ ᱥᱟᱱᱛᱟᱲ, ᱱᱩᱭ ᱫᱚ ᱯᱟᱦᱟᱲᱤᱭᱟᱭ ᱛᱟᱦᱮᱸ ᱠᱟᱱᱟ᱾ ᱪᱮᱫ ᱞᱮᱠᱟ ᱯᱟᱹᱠᱩᱲ ᱨᱮᱱ ᱪᱷᱮᱢᱟ ᱥᱩᱱᱫᱨᱤ, ᱩᱱᱤ ᱦᱚᱸ ᱢᱤᱫᱴᱮᱱ ᱯᱟᱦᱟᱲᱤᱭᱟ ᱛᱟᱦᱮᱸ ᱠᱟᱱᱟ, ᱚᱱᱠᱟᱜᱮ ᱱᱩᱭ ᱚᱠᱚᱭ ᱢᱚᱦᱮᱥᱯᱩᱨ ᱨᱮᱱ ᱚᱠᱚᱭ ᱡᱚᱢᱤᱱᱫᱟᱨ, ᱟᱥᱚᱠᱟᱭᱛᱮ ᱱᱩᱠᱩ ᱫᱚ ᱡᱚᱢᱤᱱᱫᱟᱨ ᱵᱚᱱ ᱢᱮᱛᱟ ᱠᱚᱣᱟ᱾ ᱟᱫᱚ ᱨᱟᱡᱟ ᱦᱚᱸ ᱟᱵᱚ ᱵᱚᱱ ᱢᱮᱛᱟ ᱠᱚ ᱠᱟᱱᱟ᱾ ᱩᱱᱤ ᱫᱚ ᱩᱱ ᱡᱚᱠᱷᱮᱡ ᱥᱚᱨᱵᱮᱥᱣᱚᱨᱤ ᱛᱟᱦᱮᱸ ᱠᱟᱱᱟ᱾ ᱟᱨ ᱯᱟᱹᱠᱩᱲ ᱨᱮᱦᱚᱸ ᱪᱮᱫ ᱞᱮᱠᱟ ᱯᱟᱦᱟᱲᱤᱭᱟ ᱡᱚᱢᱤᱱᱫᱟᱨ ᱮ ᱛᱟᱦᱮᱸ ᱠᱟᱱᱟ, ᱚᱱᱠᱟᱜᱮ ᱱᱩᱭ ᱥᱚᱨᱵᱮᱥᱣᱚᱨᱤ, ᱱᱩᱭ ᱦᱚᱸ ᱚᱸᱰᱮᱱᱤᱡ ᱨᱟᱹᱱᱤᱭᱮ ᱛᱟᱦᱮᱸ ᱠᱟᱱᱟ᱾ ᱟᱫᱚ ᱵᱟᱱᱟᱨ ᱡᱟᱭᱜᱟ ᱨᱮᱜᱮ ᱧᱮᱞᱚᱜ ᱠᱟᱱᱟ ᱪᱤᱠᱟᱛᱮ ᱚᱸᱰᱮ ᱫᱚ ᱮᱠᱮᱱ ᱨᱟᱹᱱᱤ ᱠᱤᱱ ᱛᱟᱦᱮᱸ ᱠᱟᱱᱟ, ᱩᱱᱠᱤᱱ ᱨᱮᱱ ᱜᱚ ᱵᱟᱵᱟ ᱥᱮ ᱩᱱᱠᱤᱱ ᱨᱮᱱ ᱡᱟᱶᱟᱭ᱾ ᱯᱟᱹᱠᱩᱲ ᱨᱮᱱ ᱚᱠᱚᱭ ᱪᱷᱮᱢᱟ ᱥᱩᱱᱫᱨᱤ ᱠᱟᱱᱟ, ᱩᱱᱤ ᱫᱚ ᱛᱟᱭᱚᱢ ᱛᱮᱫᱚ ᱩᱱᱤ ᱨᱮᱱ ᱚᱠᱚᱭ ᱡᱟᱶᱟᱭ ᱠᱟᱱ, ᱩᱱᱤ ᱫᱚ ᱯᱟᱱᱰᱮ, ᱚᱠᱚᱭ ᱫᱚ ᱱᱤᱛᱚᱜ ᱫᱚ ᱤᱭᱩᱯᱤ ᱨᱮᱱ ᱠᱚ ᱞᱟᱹᱴᱩ ᱡᱟᱹᱛ ᱵᱚ, ᱵᱟᱵᱽᱲᱟ ᱡᱟᱹᱛ ᱵᱚ ᱢᱮᱛᱟᱣ ᱠᱚ ᱠᱟᱛᱷᱟᱭ, ᱩᱱᱤ ᱥᱟᱶ ᱮ ᱵᱟᱯᱞᱟ ᱞᱮᱱᱛᱮ ᱱᱤᱛᱚᱜ ᱫᱚ ᱩᱱᱠᱩ ᱨᱮᱱ ᱵᱚᱝᱥ ᱠᱚᱫᱚ ᱯᱟᱱᱰᱮ ᱠᱚ ᱚᱞᱚᱜᱚᱜ ᱠᱟᱱᱟ᱾ ᱚᱱᱠᱟᱜᱮ ᱢᱚᱦᱮᱥᱯᱩᱨ ᱨᱮᱦᱚᱸ ᱦᱩᱭ ᱫᱟᱲᱮᱭᱟᱜᱼᱟ ᱡᱟᱦᱟᱸᱭ ᱱᱚᱝᱠᱟᱱ ᱞᱟᱹᱴᱩ ᱡᱟᱹᱛ ᱥᱟᱶ ᱩᱱᱤ ᱯᱟᱦᱟᱲᱤᱭᱟ ᱠᱩᱲᱤᱭᱟᱜ ᱥᱮ ᱨᱟᱹᱱᱤᱭᱟᱜ ᱵᱟᱯᱞᱟ ᱦᱩᱭ ᱞᱮᱱ ᱛᱮ ᱯᱟᱥᱮᱡ ᱱᱤᱛᱚᱜ ᱫᱚ ᱩᱱᱠᱩ ᱫᱚ ᱥᱤᱝ ᱠᱚ ᱚᱞᱚᱜ ᱠᱟᱱᱟ᱾ ᱟᱫᱚ ᱟᱫᱚᱢ ᱟᱫᱚᱢ ᱯᱟᱦᱟᱲᱤᱭᱟ ᱠᱚᱫᱚ ᱥᱤᱝ ᱦᱚᱸᱠᱚ ᱚᱞᱚᱜ ᱠᱟᱱᱟ, ᱟᱫᱚᱢ ᱟᱫᱚᱢ ᱠᱚᱫᱚ ᱥᱟᱨᱫᱟᱨ ᱦᱚᱸᱠᱚ ᱚᱞᱚᱜ ᱠᱟᱱᱟ᱾ ᱟᱫᱚ ᱱᱚᱣᱟ ᱫᱚ ᱢᱤᱫᱴᱮᱡ ᱠᱷᱚᱸᱫᱽᱨᱚᱱ ᱨᱮᱭᱟᱜ ᱵᱤᱥᱚᱭ ᱠᱟᱱ ᱜᱮᱭᱟ᱾ ᱩᱱᱠᱩ ᱨᱮᱱ ᱵᱚᱝᱥ ᱵᱤᱨᱫᱟᱹ ᱪᱮᱫ ᱞᱮᱠᱟ ᱱᱤᱛᱚᱜ ᱠᱚ ᱦᱮᱡ ᱮᱱᱟ, ᱚᱱᱟ ᱡᱩᱫᱤ ᱵᱚ ᱧᱮᱞ ᱞᱮᱠᱷᱟᱡ ᱛᱚᱵᱮ ᱟᱭᱢᱟ ᱞᱮᱠᱟ ᱟᱵᱚ ᱵᱚ ᱵᱟᱰᱟᱭ ᱫᱟᱲᱮᱭᱟᱜᱼᱟ᱾